ᱢᱟᱨᱠᱮᱴ ᱪᱟᱹᱞᱩᱜ ᱠᱟᱱᱟ, ᱫᱩᱲᱩᱵ ᱵᱟᱲᱟ ᱠᱟᱱᱟ ᱠᱚ, ᱞᱟᱸᱜᱟ ᱠᱟᱱᱟ ᱠᱚ, ᱜᱚᱴᱟ ᱧᱤᱫᱟᱹ ᱛᱟᱲᱟᱢ ᱦᱚᱲ ᱫᱚ, ᱵᱩᱡᱷᱟᱹᱣ, ᱜᱚᱴᱟ ᱧᱤᱫᱟᱹ ᱠᱚ ᱛᱟᱲᱟᱢ ᱟᱠᱟᱫᱼᱟ ᱦᱚᱲ᱾ ᱟᱞᱮ ᱦᱚᱸᱞᱮ ᱛᱟᱲᱟᱢ ᱟᱠᱟᱫᱼᱟ ᱜᱚᱴᱟ ᱧᱤᱫᱟᱹ ᱜᱮ᱾ ᱟᱨ ᱨᱩᱣᱟᱹᱲ ᱯᱟᱲᱟᱜ ᱠᱟᱱᱟ ᱵᱟᱹᱭ ᱵᱟᱹᱭ ᱛᱮ, ᱨᱩᱣᱟᱹᱲ ᱠᱟᱱᱟ ᱱᱟᱦᱟᱜ᱾ ᱨᱚᱲ ᱦᱚᱸ ᱵᱟᱭ ᱟᱸᱡᱚᱢᱚᱜ ᱠᱟᱱᱟ᱾ ᱤᱭᱟᱨᱯᱷᱳᱱ ᱥᱟᱢᱵᱟᱣ ᱨᱮᱭᱟᱜ ᱢᱮᱱᱟᱜᱼᱟ᱾ ᱟᱨ ᱫᱮᱞᱟ, ᱚᱱᱠᱟᱧ ᱫᱮᱠᱷᱟᱣ ᱤᱫᱤ ᱟᱯᱮ ᱵᱟᱴᱚ ᱠᱚ, ᱪᱮᱫ ᱞᱮᱠᱟ ᱵᱟᱴᱚ ᱠᱞᱤᱯ ᱠᱚ ᱱᱟᱦᱟᱜ᱾ ᱟᱨ ᱟᱹᱰᱤ ᱡᱤᱞᱤᱧ ᱱᱚᱝᱠᱟ, ᱟᱹᱰᱤ ᱡᱤᱞᱤᱧᱟ, 12 ᱠᱤᱞᱳᱢᱤᱴᱟᱨ ᱜᱟᱱ ᱥᱟᱛᱴᱤ ᱵᱩᱨᱩ ᱯᱟᱨᱚᱢ ᱯᱟᱲᱟᱜᱼᱟ, ᱚᱱᱠᱟ ᱠᱚ ᱢᱮᱱᱟ᱾ ᱟᱨ ᱥᱟᱛᱴᱤ ᱵᱩᱨᱩ ᱧᱤᱫᱟᱹ ᱚᱠᱚᱭ ᱴᱷᱤᱠᱟᱹ ᱞᱮᱜᱼᱟ? ᱜᱷᱟᱲ ᱜᱷᱩᱲ ᱛᱟᱲᱟᱢ ᱠᱟᱜ ᱢᱮ᱾ ᱟᱨ ᱱᱤᱛᱚᱜ ᱜᱮ ᱱᱟᱦᱟᱜ ᱴᱷᱤᱠᱟᱹᱜᱼᱟ᱾ ᱱᱟᱹᱭ ᱦᱚᱲ ᱵᱩᱨᱩ ᱠᱚ ᱧᱮᱞ ᱞᱟᱹᱜᱤᱫ ᱯᱟᱞᱮ ᱱᱚᱝᱠᱟ ᱰᱟᱹᱨ ᱠᱚ ᱨᱚᱦᱚᱲ ᱠᱟᱱᱟ᱾ ᱦᱳᱭ, ᱥᱟᱹᱨᱤᱜᱮ᱾ ᱪᱮᱫ ᱪᱚᱭ ᱧᱮᱞᱮᱜᱼᱟ? ᱞᱟᱢᱟᱫ᱾ ᱥᱤᱸᱫᱩᱨ ᱠᱚ ᱵᱟᱨᱭᱟ ᱯᱮᱭᱟ ᱩᱞᱴᱟᱹ ᱯᱟᱞᱴᱟᱢ ᱧᱮᱞᱟ ᱛᱟᱠᱚ ᱱᱚᱛᱮᱱ ᱠᱚᱣᱟᱜ᱾ ᱢᱟᱱᱮ ᱥᱟᱥᱟᱝ, ᱦᱮᱸᱫᱮ, ᱟᱵᱚ ᱥᱮᱫᱟᱜ ᱟᱨᱟᱜ ᱡᱟᱦᱟᱸ ᱞᱮᱠᱟ, ᱱᱚᱛᱮ ᱥᱟᱥᱟᱝ ᱚᱠᱟ ᱞᱮᱠᱟ ᱫᱷᱟᱨᱟ ᱪᱚ, ᱚᱠᱟ ᱠᱚᱨᱮᱱ ᱪᱚ᱾ ᱟᱨ ᱵᱟᱠᱷᱟᱱ ᱟᱨᱟᱜ ᱟᱵᱚ ᱥᱮᱫ ᱢᱟ ᱚᱱᱠᱟᱱ ᱠᱚ ᱢᱮᱱᱟᱜ ᱠᱚᱣᱟ, ᱡᱷᱟᱲᱠᱷᱚᱸᱰ ᱮᱨᱤᱭᱟ ᱨᱮᱱ ᱠᱚ ᱞᱟᱜᱟᱣ ᱵᱟᱲᱟᱭ ᱜᱮᱭᱟ᱾ ᱟᱨ ᱟᱹᱰᱤ ᱡᱤᱞᱤᱧ ᱵᱚᱱ ᱛᱟᱲᱟᱢ ᱟᱠᱟᱫᱟ᱾ ᱛᱟᱲᱟᱢ ᱨᱮᱭᱟᱜ ᱴᱷᱤᱠ ᱴᱷᱤᱠᱟᱹᱬᱟ ᱵᱟᱹᱱᱩᱜᱼᱟ᱾ ᱟᱨ 10 ᱠᱤᱞᱳᱢᱤᱴᱟᱨ ᱜᱟᱱ, 10 ᱠᱤᱞᱳᱢᱤᱴᱟᱨ ᱜᱟᱱ᱾ ᱡᱟᱦᱟᱸ ᱛᱤᱥ ᱠᱚᱯᱮ ᱦᱤᱡᱩᱜᱼᱟ ᱪᱮ, ᱫᱟᱠᱟ ᱠᱚ ᱟᱹᱜᱩ ᱛᱚᱨᱟ ᱠᱟᱜ ᱢᱮ ᱵᱩᱨᱩ ᱫᱷᱟᱹᱨᱤᱡ᱾ ᱫᱟᱠᱟ ᱡᱚᱢ ᱡᱚᱢ ᱛᱮ ᱦᱤᱡᱩᱜ ᱢᱮ᱾ ᱫᱟᱠᱟ ᱡᱚᱢ ᱡᱚᱢ ᱛᱮ ᱠᱷᱟᱹᱡᱟᱹᱲᱤ ᱠᱚ ᱥᱟᱵᱟ ᱠᱟᱜ ᱯᱮ᱾ ᱥᱟᱵᱟ ᱠᱟᱜ ᱢᱮ᱾ ᱚᱱᱟ ᱜᱩᱛᱤ ᱠᱚᱲᱟ ᱥᱴᱟᱭᱤᱞ᱾ ᱦᱚᱸ᱾ ᱜᱩᱛᱤ ᱠᱚᱲᱟ ᱡᱟᱦᱟᱸ ᱞᱮᱠᱟ ᱢᱮᱨᱚᱢ ᱠᱚᱠᱚ ᱜᱩᱯᱤ ᱠᱚ ᱪᱟᱞᱟᱜᱼᱟ, ᱩᱱᱠᱩ ᱠᱚ ᱵᱚᱰᱚ ᱡᱷᱟᱹᱲᱤ ᱠᱚ ᱥᱟᱵᱟ ᱧᱚᱜ ᱠᱟᱜ ᱢᱮ᱾ ᱦᱚᱸ, ᱵᱚᱰᱚ ᱡᱷᱟᱹᱲᱤ ᱠᱚ ᱯᱚᱴᱚᱢ ᱧᱚᱜ ᱠᱟᱜᱼᱟ ᱠᱚ ᱫᱟᱠᱟ᱾ ᱯᱚᱴᱚᱢ ᱧᱚᱜ ᱠᱟᱜ ᱢᱮ᱾ ᱚᱱᱠᱟ᱾ ᱫᱟᱠᱟ ᱠᱚ ᱧᱮᱞᱮᱫ ᱠᱚᱣᱟ ᱯᱮ ᱱᱩᱠᱩ ᱚᱠᱟ ᱫᱤᱥᱚᱢ? ᱵᱮᱝᱜᱚᱞ ᱫᱤᱥᱚᱢ᱾ ᱵᱮᱝᱜᱚᱞ ᱫᱤᱥᱚᱢ᱾ ᱦᱮᱸ᱾ ᱥᱩᱠᱨᱤ ᱞᱮᱠᱟ ᱧᱮᱞᱚᱜ ᱠᱟᱱᱟ᱾ ᱦᱤᱱᱫᱤ ᱛᱮᱜᱮ ᱠᱚ ᱨᱚᱲᱟ, ᱦᱤᱱᱫᱤ, ᱤᱝᱞᱤᱥ᱾ ᱨᱮᱥᱴ ᱧᱚᱜ ᱠᱟᱱᱟ᱾ ᱰᱨᱮᱥ ᱠᱚ ᱱᱟᱦᱟᱜ ᱵᱚᱫᱚᱞ ᱧᱚᱜ ᱯᱟᱲᱟᱭᱮᱱᱟ, ᱪᱮᱠᱟᱛᱮ ᱪᱮ ᱦᱳᱣᱟᱭᱤᱴ ᱵᱟᱞᱟ ᱫᱚ ᱯᱩᱨᱟᱹ ᱚᱡᱽᱨᱟᱜ ᱠᱟᱱᱟ, ᱫᱷᱩᱲᱤ ᱠᱚ ᱰᱤᱜᱽᱞᱟᱹᱣ ᱩᱛᱟᱹᱨᱮᱜᱼᱟ᱾ ᱦᱳᱭ, ᱦᱳᱭ᱾ ᱛᱟᱲᱟᱢ ᱛᱟᱲᱟᱢ ᱛᱮ᱾ ᱟᱨ ᱛᱟᱲᱟᱢ ᱛᱮ᱾ ᱪᱮᱫ ᱞᱮᱠᱟ ᱠᱚ ᱛᱟᱲᱟᱢᱮᱜᱼᱟ, ᱢᱤᱫ ᱨᱟᱦᱟ ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱢᱟᱱᱮ ᱡᱟᱦᱟᱸ ᱠᱚ ᱢᱮᱱᱟ ᱤᱭᱟᱹ ᱞᱮᱠᱟ, ᱩᱯᱤ ᱞᱮᱠᱟ᱾ ᱩᱯᱤ ᱞᱮᱠᱟ᱾ ᱢᱤᱫ ᱞᱮᱠᱟ ᱦᱚᱲᱮᱢ ᱧᱮᱞ ᱠᱚᱣᱟ, ᱨᱮᱞᱟᱣ ᱠᱚᱜ ᱠᱟᱱᱟ ᱠᱚ᱾ ᱚ, ᱱᱚᱣᱟ ᱢᱟ ᱵᱟᱴᱚ ᱠᱟᱱᱟ, ᱟᱹᱰᱤ ᱜᱟᱱ ᱢᱮᱱᱟᱜ ᱜᱮᱭᱟ ᱟᱨᱦᱚᱸ, ᱟᱨᱦᱚᱸ ᱫᱮᱠᱷᱟ ᱨᱮᱭᱟᱜ ᱢᱮᱱᱟᱜᱼᱟ᱾ ᱥᱚᱢᱩᱱᱫᱨᱚ ᱠᱟᱱᱟ᱾ ᱚᱱᱟ ᱯᱩᱨᱤ ᱵᱤᱪ ᱠᱟᱱᱟ᱾ ᱞᱮᱠᱤᱱ ᱥᱩᱨ ᱠᱷᱚᱱ ᱯᱮ ᱧᱮᱞᱟ ᱪᱮ, ᱮᱱᱠᱷᱟᱱ ᱫᱚ ᱦᱟᱱᱛᱮ ᱯᱮ ᱴᱷᱤᱠᱟᱹᱭᱟ, ᱦᱟᱱᱛᱮ ᱯᱮ ᱧᱩᱨ ᱟᱠᱟᱱᱟ, ᱢᱟᱱᱮ ᱡᱚᱢᱚᱭ ᱟᱹᱰᱤ ᱪᱟᱸᱰᱮ ᱥᱤᱴᱷᱟᱹ ᱯᱮᱭᱟᱭ᱾ ᱟᱨ ᱡᱚᱢᱚᱭ ᱨᱟᱹᱥᱠᱟᱹ ᱤᱱᱟᱹ ᱵᱮᱲᱟ᱾ ᱟᱨ ᱱᱚᱝᱠᱟ ᱛᱟᱲᱟᱢ ᱵᱟᱲᱟ ᱪᱟᱹᱞᱩ ᱟᱠᱟᱱ ᱜᱮᱭᱟ, ᱨᱮᱞ ᱜᱟᱹᱰᱤ ᱞᱮᱠᱟ ᱨᱮᱞᱟᱣ ᱟᱠᱟᱱ ᱜᱮᱭᱟ᱾ ᱚᱱᱛᱮ ᱫᱷᱟᱨᱟ ᱨᱮᱜᱮ ᱞᱮᱠᱤᱱ ᱵᱟᱭ ᱴᱷᱤᱠᱟᱹᱜᱼᱟ᱾ ᱱᱤᱛᱚᱜ ᱦᱚᱸᱠᱚ ᱦᱤᱡᱩᱜ ᱥᱮᱱᱚᱜ ᱠᱟᱱ ᱜᱮᱭᱟ ᱟᱨ ᱟᱨᱟᱢ ᱟᱨᱟᱢ ᱛᱮ ᱥᱮᱱ ᱯᱟᱲᱟᱜ ᱠᱟᱱᱟ, ᱫᱟᱠᱟ ᱠᱚ ᱨᱮᱸᱜᱮᱡ ᱠᱟᱱᱟ᱾ ᱯᱚᱦᱚ᱾ ᱦᱳᱭ᱾ ᱦᱮᱸ, ᱦᱮᱸ᱾ ᱱᱚᱝᱠᱟ ᱛᱤᱱᱟᱹᱜ ᱵᱟᱴᱚ ᱜᱟᱱ, 2 ᱠᱤᱞᱳᱢᱤᱴᱟᱨ ᱜᱟᱱ ᱦᱩᱭ ᱜᱚᱫ ᱟᱠᱟᱱᱟ, ᱟᱨᱦᱚᱸ ᱢᱟᱱᱮ 3 ᱠᱤᱞᱳᱢᱤᱴᱟᱨ ᱜᱟᱱ ᱢᱮᱱᱟᱜᱼᱟ᱾ ᱠᱚ ᱡᱤᱨᱟᱹᱣ ᱤᱫᱤ ᱜᱚᱫ ᱮᱱᱟ᱾ ᱟᱨ ᱡᱚᱛᱚ ᱠᱷᱚᱱ ᱫᱟᱲᱟᱝ ᱱᱚᱰᱮ ᱢᱮᱱᱟᱜᱼᱟ, ᱡᱟᱦᱟᱸ ᱨᱮᱠᱚ ᱨᱟᱠᱟᱵ ᱠᱟᱱᱟ, ᱵᱟᱹᱧ ᱠᱮᱢᱮᱨᱟ ᱫᱟᱲᱮᱭᱟᱫᱟ, ᱚᱵᱚᱥᱛᱟ ᱰᱷᱤᱞᱟᱹᱭᱮᱱᱟ᱾ ᱞᱮᱠᱤᱱ ᱪᱮᱫ ᱦᱚᱸ ᱵᱟᱝ ᱠᱟᱱᱟ, ᱛᱟᱲᱟᱢ ᱠᱟᱜᱼᱟ ᱵᱚᱱ᱾ ᱛᱤᱱ ᱵᱷᱳᱨ ᱵᱟᱵᱚᱱ ᱥᱮᱴᱮᱨᱚᱜᱼᱟ, ᱛᱟᱲᱟᱢ ᱠᱟᱜᱼᱟ ᱵᱚᱱ᱾ ᱢᱟᱱᱮ 3-4 ᱜᱷᱚᱱᱴᱟ ᱜᱮ ᱱᱟᱦᱟᱜ ᱛᱟᱲᱟᱢ ᱯᱟᱲᱟᱜᱼᱟ᱾ 4 ᱜᱷᱚᱱᱴᱟ ᱜᱟᱱ ᱵᱟᱡᱮ ᱜᱚ᱾ ᱪᱮᱠᱟ ᱛᱮᱥᱮ? ᱵᱮᱥᱤ ᱵᱟᱠᱚ ᱫᱟᱹᱲᱟ ᱥᱮ ᱵᱟᱠᱚ ᱧᱤᱨᱟ᱾ ᱵᱟᱨᱚ ᱵᱚᱨᱚᱱ ᱠᱟᱛᱷᱟ ᱫᱮᱭᱟ᱾ ᱳᱰᱤᱥᱟ ᱥᱮᱫᱟᱜ ᱵᱷᱤᱱᱟᱹ, ᱵᱮᱝᱜᱚᱞ ᱥᱮᱫᱟᱜ ᱵᱷᱤᱱᱟᱹ, ᱟᱥᱟᱢ ᱥᱮᱫᱟᱜ ᱵᱷᱤᱱᱟᱹ᱾ ᱟᱫᱚ ᱱᱚᱰᱮ ᱫᱚ ᱥᱟᱨᱱᱟ ᱜᱮ ᱚᱞᱚᱜᱼᱟ, ᱥᱟᱹᱨᱤ ᱥᱟᱨᱱᱟ᱾ ᱟᱹᱰᱤ ᱦᱚᱨᱚᱵᱚᱨᱚ, ᱡᱮ ᱡᱟᱦᱟᱸ ᱨᱮ ᱡᱟᱦᱟᱸ ᱛᱤᱱᱟᱹᱜ ᱛᱟᱲᱟᱢ ᱫᱟᱲᱮᱭᱟᱜ, ᱞᱮᱠᱤᱱ ᱤᱱᱟᱹᱜ ᱜᱟᱱ ᱥᱟᱱᱛᱟᱲ ᱠᱚ ᱦᱮᱡ ᱟᱠᱟᱱᱟ ᱢᱮᱱᱛᱮ ᱴᱷᱤᱠ ᱜᱮᱭᱟᱵᱚᱱ ᱥᱟᱱᱛᱟᱲ ᱚᱱᱠᱟ ᱠᱚ ᱢᱮᱱᱟ, ᱞᱮᱠᱤᱱ ᱟᱹᱰᱤ ᱥᱟᱸᱜᱮᱭᱟᱵᱚᱱ᱾ ᱧᱮᱞᱮᱫᱼᱟ ᱯᱮ ᱪᱮ ᱱᱤᱛᱚᱜᱟᱜ ᱰᱮᱧᱡᱚᱨ ᱰᱮᱧᱡᱚᱨ ᱵᱟᱴᱚ ᱛᱮᱢ ᱜᱩᱲᱟ, ᱢᱟᱱᱮ ᱫᱷᱤᱨᱤ, ᱞᱟᱹᱴᱩ ᱞᱟᱹᱴᱩ ᱫᱷᱤᱨᱤ ᱢᱮᱱᱟᱜᱼᱟ᱾ ᱟᱨ 4-5 ᱜᱷᱚᱱᱴᱟ ᱛᱟᱲᱟᱢ ᱯᱟᱲᱟᱜ ᱠᱟᱱᱟ ᱱᱤᱛᱚᱜ ᱫᱚ᱾ ᱞᱟᱸᱜᱟ ᱩᱛᱟᱹᱨᱚᱜ ᱠᱟᱱᱟ ᱠᱚ, ᱞᱟᱸᱜᱟ ᱠᱚᱛᱮ ᱦᱚᱸᱠᱚ ᱫᱩᱲᱩᱵ ᱠᱟᱱᱟ, ᱤᱧ ᱦᱚᱧ ᱫᱩᱲᱩᱵ ᱞᱮᱱ ᱜᱮᱭᱟ᱾ ᱫᱩᱲᱩᱵ ᱩᱛᱟᱹᱨᱚᱜ ᱠᱟᱱᱟ ᱠᱚ, ᱤᱧ ᱦᱚᱧ ᱫᱩᱲᱩᱵ ᱞᱮᱱ ᱜᱮᱭᱟ ᱠᱚ᱾ ᱱᱤᱛᱚᱜ ᱫᱚ ᱰᱮᱧᱡᱚᱨ ᱰᱮᱧᱡᱚᱨ ᱨᱟᱥᱛᱟ ᱢᱮᱱᱟᱜᱼᱟ ᱱᱟᱦᱟᱜ, ᱤᱧ ᱫᱮᱠᱷᱟᱣ ᱤᱫᱤᱭᱟᱯᱮ ᱠᱟᱱᱟ᱾ ᱫᱩᱲᱩᱵ ᱵᱟᱲᱟ ᱟᱠᱟᱱᱟ ᱠᱚ, ᱞᱟᱸᱜᱟ ᱩᱛᱟᱹᱨ ᱮᱱᱟ ᱠᱚ᱾ ᱟᱨ ᱨᱮᱸᱜᱮᱡ ᱛᱮ ᱨᱩᱣᱟᱹᱲ ᱫᱚ ᱞᱟᱸᱜᱟᱜ ᱜᱮᱭᱟᱢ ᱵᱷᱟᱹᱭ᱾ ᱧᱮᱞᱮᱫ ᱠᱚᱣᱟ ᱯᱮ ᱪᱮ ᱰᱮᱧᱡᱚᱨ ᱰᱮᱧᱡᱚᱨ ᱡᱟᱭᱜᱟ᱾ ᱫᱩᱲᱩᱵ ᱤᱫᱤᱜ ᱢᱮ, ᱟᱬᱜᱚ ᱤᱫᱤᱜ ᱢᱮ, ᱨᱟᱠᱟᱵ ᱥᱚᱢᱚᱭ ᱦᱚᱸ ᱚᱱᱠᱟ ᱜᱮ᱾ ᱯᱩᱨᱟᱹ ᱰᱮᱧᱡᱚᱨ ᱡᱟᱭᱜᱟ ᱠᱟᱱᱟ, ᱱᱟᱥᱮᱱᱟᱜ ᱞᱟᱛᱟᱨ ᱫᱷᱟᱨᱟ᱾ ᱢᱚᱡᱟᱜ ᱠᱟᱱᱟ᱾ ᱠᱚᱥᱴᱚ ᱵᱩᱡᱷᱟᱹᱜ ᱠᱟᱱᱟ, ᱠᱚᱥᱴᱚ ᱜᱮ ᱢᱚᱡᱟ᱾ ᱚᱱᱟᱛᱮ ᱰᱮᱧᱡᱚᱨ ᱡᱟᱭᱜᱟ ᱠᱟᱱᱟ, ᱟᱹᱰᱤ ᱰᱮᱧᱡᱚᱨᱟ᱾ ᱨᱟᱠᱟᱵ ᱥᱚᱢᱚᱭ ᱫᱚ ᱴᱷᱤᱠ ᱫᱷᱟᱨᱟ ᱜᱮᱢ ᱵᱩᱡᱷᱟᱹᱣᱟ, ᱢᱟᱱᱮ ᱧᱩᱨᱩᱜ ᱦᱚᱸ᱾ ᱟᱨ ᱟᱬᱜᱚᱱ ᱥᱚᱢᱚᱭᱮᱢ ᱧᱩᱨ ᱟᱠᱟᱱᱟ ᱪᱮ, ᱥᱤᱫᱷᱟᱹ ᱦᱟᱱᱟ ᱤᱭᱟᱹ, ᱥᱤᱫᱷᱟᱹ ᱦᱟᱱᱛᱮ ᱵᱤᱱ ᱟᱬᱜᱚᱱᱟ, ᱟᱹᱰᱤ ᱡᱤᱞᱤᱧ᱾ ᱦᱮᱸ, ᱫᱚᱨᱵᱟᱨ ᱪᱟᱹᱴᱟᱹᱱᱤ᱾ ᱟᱨ ᱜᱤᱴᱤ ᱟᱹᱰᱤ ᱰᱮᱧᱡᱚᱨᱟᱜ ᱠᱟᱱᱟ, ᱱᱚᱣᱟ ᱜᱤᱴᱤ ᱤᱭᱟᱹ ᱜᱮᱭᱟ, ᱚᱱᱮ ᱚᱱᱠᱟ ᱦᱩᱫᱩᱨ ᱜᱚᱫᱚᱜ ᱟᱹᱵᱤᱱ᱾ ᱟᱨ ᱟᱹᱰᱤ ᱰᱮᱧᱡᱚᱨ ᱡᱟᱭᱜᱟ ᱛᱮᱜᱮ ᱞᱟᱝ ᱦᱮᱡ ᱮᱱᱟ ᱜᱚ ᱱᱤᱭᱟᱹ ᱫᱷᱟᱣ ᱫᱚ᱾ ᱪᱤᱠᱤᱡ ᱡᱟᱭᱜᱟ᱾ ᱪᱤᱠᱤᱡ ᱡᱟᱭᱜᱟ, ᱪᱤᱠᱤᱡ ᱡᱟᱭᱜᱟ ᱠᱟᱱᱟ᱾ ᱫᱟᱨᱮ ᱥᱟᱦᱟᱨᱟ ᱢᱮᱱᱟᱜ ᱧᱚᱜᱼᱟ᱾ ᱪᱮᱫ ᱞᱮᱸᱡᱮᱫᱚᱜ ᱠᱟᱱᱟ ᱠᱚ ᱚᱱᱟ ᱠᱚᱨᱮ, ᱧᱮᱞᱮᱫ ᱯᱮ? ᱟᱨᱦᱚᱸ ᱞᱟᱛᱟᱨ ᱦᱟᱱᱛᱮ ᱢᱟ ᱢᱮᱱᱟᱜ ᱜᱮᱭᱟ, ᱦᱟᱱᱛᱮ ᱠᱚ ᱦᱤᱡᱩᱜ ᱠᱟᱱᱟ᱾ ᱢᱟ ᱵᱩᱡᱷᱟᱹᱣ, ᱢᱟᱱᱮ ᱯᱩᱭᱥᱟᱹ ᱠᱚᱠᱚ ᱮᱢᱟ᱾ ᱟᱨ ᱱᱚᱝᱠᱟ ᱥᱤᱸᱫᱩᱨ ᱠᱚ ᱯᱩᱡᱟ ᱯᱟᱴᱷᱟ ᱧᱚᱜᱟ ᱠᱚ ᱱᱚᱰᱮ ᱦᱚᱸ᱾ ᱟᱨ ᱫᱷᱤᱨᱤ ᱠᱚᱠᱚ ᱫᱟᱹᱨᱩᱲᱟ ᱱᱚᱝᱠᱟ᱾ ᱡᱚᱦᱟᱨ ᱜᱮ᱾ ᱟᱞᱮ ᱫᱚ ᱥᱩᱵᱷᱚ ᱠᱟᱢᱚᱱᱟ ᱜᱮ ᱦᱩᱭᱩᱜ ᱢᱟ, ᱱᱟᱯᱟᱭ ᱜᱮ ᱦᱩᱭᱩᱜ ᱢᱟ᱾ ᱟᱨᱦᱚᱸ ᱡᱤᱞᱤᱧ ᱢᱮᱱᱟᱜᱼᱟ᱾ ᱟᱨ ᱛᱟᱨᱟ ᱵᱟᱨᱟᱵᱟᱨᱤ᱾ ᱵᱟᱵᱟᱨᱮ, ᱨᱟᱥᱛᱟ ᱯᱮ ᱧᱮᱞᱮᱫ? ᱚ ᱦᱚ, ᱟᱹᱵᱤᱱ ᱜᱮᱠᱚ᱾ ᱢᱟᱨᱮ ᱚᱠᱟ ᱥᱮᱫ ᱛᱮ? ᱪᱮᱫ ᱞᱮᱠᱟ ᱠᱚ ᱨᱟᱠᱟᱵ ᱠᱟᱱᱟ? 7684᱾ ᱥᱟᱭᱮᱫ ᱞᱩᱜᱩᱵᱩᱨᱩ ᱦᱮᱡ ᱢᱟᱲᱟᱝ ᱨᱮ ᱯᱩᱨᱟᱹ ᱨᱚᱱᱤᱝ ᱯᱮ, ᱜᱚᱰᱟ ᱨᱮ ᱢᱟᱲᱟᱝ᱾ ᱛᱟᱡᱟ ᱦᱤᱡᱩᱜ ᱯᱮ, ᱵᱟᱠᱷᱟᱱ ᱦᱟᱞᱮ ᱴᱟᱭᱤᱢ᱾ ᱟᱨ ᱱᱚᱝᱠᱟ ᱨᱩᱣᱟᱹᱲ ᱯᱟᱲᱟᱜ ᱠᱟᱱᱟ ᱟᱨᱦᱚᱸ᱾ ᱟᱨ ᱵᱟᱠᱷᱟᱱ ᱱᱚᱝᱠᱟᱱ ᱵᱟᱴᱟ ᱛᱮᱯᱮ ᱦᱤᱡᱩᱜᱼᱟ, ᱟᱹᱰᱤ ᱰᱮᱧᱡᱟᱨ ᱜᱮᱭᱟ᱾ ᱞᱮᱸᱡᱮᱫ ᱜᱮᱭᱟ, ᱧᱩᱨ ᱩᱛᱟᱹᱨᱚᱜ ᱠᱟᱱᱟ ᱠᱚ ᱦᱚᱲ᱾ ᱵᱩᱡᱷᱟᱹᱣ ᱪᱮ? ᱰᱟᱣᱩᱱ ᱜᱮᱭᱟ᱾ ᱦᱳᱭ, ᱵᱟᱹᱭ ᱵᱟᱹᱭ ᱛᱮ᱾ ᱜᱮᱭᱟ᱾ ᱯᱩᱨᱟᱹ ᱪᱮᱛᱟᱱ ᱜᱮᱭᱟ ᱱᱚᱰᱮ ᱠᱷᱚᱱ᱾ ᱯᱩᱨᱟᱹ ᱪᱮᱛᱟᱱ ᱜᱮᱭᱟ ᱟᱨ ᱱᱚᱛᱮ ᱫᱚ ᱯᱞᱮᱱ ᱜᱮᱭᱟ ᱱᱟᱦᱟᱜ᱾ ᱛᱟᱵᱚᱱ ᱱᱚᱰᱮ ᱫᱚᱠᱟᱱ ᱢᱮᱱᱟᱜᱼᱟ, ᱛᱟᱞᱟ ᱛᱟᱞᱟ ᱨᱮ ᱫᱚᱠᱟᱱ ᱧᱚᱜ ᱠᱟᱜ ᱠᱟᱱᱟ ᱠᱚ᱾ ᱟᱨ ᱞᱟᱸᱜᱟ ᱜᱚᱫ ᱤᱫᱤ ᱠᱟᱱᱟ ᱠᱚ᱾ ᱱᱤᱛᱚᱜ ᱦᱚᱸᱠᱚ ᱨᱟᱠᱟᱵ ᱠᱟᱱ ᱜᱮᱭᱟ᱾ ᱟᱨ ᱩᱱᱫᱷᱤ ᱛᱮ ᱵᱮᱥ ᱵᱟᱭ ᱵᱩᱡᱷᱟᱹᱜ ᱠᱟᱱᱟ, ᱫᱟᱠᱟ ᱨᱮᱸᱜᱮᱡ ᱛᱮ ᱟᱨ ᱮᱭᱥᱮ ᱦᱳ ᱜᱟᱭᱟ᱾ ᱵᱟᱴ ᱢᱚᱡᱟᱢ ᱵᱩᱡᱷᱟᱹᱣᱟ᱾ ᱢᱚᱡᱟ ᱢᱟᱱᱮ ᱠᱚᱥᱴᱚ ᱨᱮᱦᱚᱸ ᱢᱚᱡᱟ ᱜᱮ᱾ ᱤᱱᱟᱹ ᱛᱟᱦᱮᱸ ᱫᱚᱨᱠᱟᱨ᱾ ᱥᱮ ᱪᱮᱫ ᱯᱮ ᱢᱮᱱᱮᱜᱼᱟ? ᱚᱱᱠᱟ ᱵᱟᱢ ᱛᱟᱦᱮᱸ ᱫᱟᱲᱮᱭᱟᱜᱼᱟ ᱵᱟᱠᱷᱟᱱ, ᱠᱚᱥᱴᱚ ᱨᱮ ᱛᱟᱦᱮᱱ ᱥᱚᱢᱚᱭ ᱞᱟᱸᱫᱟ ᱵᱟᱢ ᱫᱟᱲᱮᱭᱟᱜᱼᱟ᱾ ᱢᱤᱪᱷᱟᱹ ᱵᱟᱦᱟᱱᱟ ᱞᱟᱸᱫᱟ ᱫᱚ ᱵᱟᱝᱟ, ᱢᱚᱡᱟ ᱛᱟᱦᱮᱱ ᱢᱟ᱾ ᱠᱚᱥᱴᱚ ᱵᱚᱞᱤ ᱪᱷᱟᱲᱚ, ᱚᱱᱠᱟ ᱜᱚᱫ ᱠᱟᱜ ᱢᱮ᱾ ᱫᱩᱲᱩᱵ ᱟᱠᱟᱱᱟ ᱠᱚ, ᱮᱱᱟᱝ ᱠᱷᱚᱱ ᱠᱚ ᱟᱬᱜᱚ ᱤᱫᱤᱭᱮᱱᱟ ᱯᱟᱞᱮᱱ᱾ ᱟᱨ ᱱᱤᱛᱚᱜ ᱫᱚ ᱱᱟᱦᱟᱜ ᱵᱚᱱ ᱥᱮᱴᱮᱨ ᱤᱫᱤᱭᱟ, ᱟᱹᱰᱤᱜᱟᱱ ᱦᱩᱭᱱᱟ, 3 ᱜᱷᱚᱱᱴᱟ ᱜᱟᱱ ᱯᱟᱞᱮᱱ᱾ ᱠᱚ ᱧᱟᱢᱚᱜ ᱠᱟᱱᱟ᱾ ᱥᱮᱴᱮᱨ ᱮᱱ ᱠᱷᱟᱱᱮᱢ, ᱵᱩᱨᱩ ᱠᱷᱚᱱ ᱞᱟᱛᱟᱨᱮᱢ ᱟᱬᱜᱚ ᱧᱚᱜ ᱮᱱ ᱠᱷᱟᱱ ᱪᱟ ᱟᱨ ᱫᱩᱲᱩᱵ ᱡᱤᱨᱟᱹᱣ ᱟᱛᱮᱫ ᱪᱷᱳᱞᱟ ᱠᱚ ᱡᱚᱢ ᱧᱚᱜ ᱢᱮ᱾ ᱟᱨ ᱯᱩᱨᱟᱹ ᱤᱭᱟᱹ ᱛᱮᱜᱮ ᱠᱚ ᱵᱮᱱᱟᱣ ᱟᱠᱟᱫ ᱛᱟᱵᱚᱱ, ᱪᱮᱫ ᱛᱮ, ᱯᱟᱞᱦᱟ ᱛᱮ, ᱥᱟᱠᱟᱢ ᱛᱮ᱾ ᱟᱨ ᱡᱚᱛᱚᱣᱟᱜ ᱧᱟᱢᱚᱜ ᱠᱟᱱᱟ᱾ ᱞᱮᱠᱤᱱ ᱫᱷᱤᱱᱟᱹᱝ ᱡᱟᱦᱟᱸ ᱜᱮᱞᱟᱝ ᱡᱚᱢᱟ ᱟᱞᱟᱝ ᱫᱚ᱾ ᱪᱮᱠᱟᱛᱮ ᱡᱮ ᱡᱟᱹᱯᱤᱫ ᱧᱚᱜ ᱫᱚᱨᱠᱟᱨ᱾ ᱟᱨ ᱱᱚᱜᱼᱚᱭ ᱱᱚᱝᱠᱟ ᱯᱩᱨᱟᱹ ᱧᱟᱢᱚᱜ ᱠᱟᱱᱟ ᱠᱷᱟᱥᱤᱭᱟ, ᱠᱷᱟᱥᱤᱭᱟ᱾ ᱟᱨ ᱦᱚᱲ ᱦᱚᱸᱠᱚ ᱧᱟᱢᱚᱜ ᱠᱟᱱ ᱜᱮᱭᱟ᱾ ᱦᱚᱲ ᱢᱟ ᱢᱤᱫ ᱨᱟᱦᱟ ᱢᱟᱱᱮ ᱵᱩᱨᱩᱫ ᱵᱩᱨᱩᱫ, ᱢᱤᱫ ᱰᱚᱸᱰᱮ ᱠᱷᱚᱱ ᱨᱟᱥᱛᱟ ᱵᱟᱭ ᱯᱷᱨᱤ ᱵᱟᱭ ᱛᱟᱦᱮᱱᱟ᱾ ᱟᱨ ᱧᱤᱫᱟᱹ ᱫᱚ ᱛᱟᱹᱦᱩ, ᱧᱤᱫᱟᱹ ᱢᱟ ᱚᱱᱟ ᱤᱭᱟᱹ ᱦᱟᱹᱛᱤ ᱡᱟᱦᱟᱸ ᱞᱮᱠᱟ ᱠᱚ ᱛᱟᱲᱟᱢᱟ ᱫᱷᱟᱜᱟᱞ ᱫᱷᱟᱜᱟᱞ, ᱚᱱᱠᱟ ᱠᱚ ᱪᱟᱞᱟᱣ ᱤᱫᱤᱜᱼᱟ᱾ ᱫᱮᱞᱟ, ᱚᱱᱟ ᱪᱮᱫ ᱵᱩᱨᱩ ᱱᱟᱦᱟᱜ ᱵᱚᱱ ᱥᱮᱴᱮᱨᱮᱜᱼᱟ? ᱪᱮᱫ ᱵᱩᱨᱩ ᱠᱚ? ᱨᱟᱡᱽ ᱨᱟᱯᱟᱜ᱾ ᱨᱟᱡᱽ ᱨᱟᱯᱟᱜ ᱫᱚ ᱵᱟᱝᱟ, ᱚᱸᱰᱮ ᱵᱤᱪᱟᱹᱨ ᱦᱩᱭ ᱞᱮᱱ ᱫᱚ᱾ ᱫᱚᱨᱵᱟᱨ ᱪᱟᱹᱴᱟᱹᱱᱤ᱾ ᱦᱚᱸ, ᱫᱚᱨᱵᱟᱨ ᱪᱟᱹᱴᱟᱹᱱᱤ᱾ ᱣᱮᱴ ᱠᱟᱜ ᱢᱟ, ᱫᱚᱨᱵᱟᱨ ᱪᱟᱹᱴᱟᱹᱱᱤ᱾